ᱡᱤᱱᱤᱥ ᱠᱚ ᱠᱤᱨᱤᱧ ᱨᱮᱱᱟᱜ ᱵᱟᱹᱠᱤ ᱢᱮᱱᱟᱜ ᱛᱟᱞᱮᱭᱟ᱾ ᱟᱨ ᱱᱩᱠᱤᱱ ᱫᱚ ᱢᱟᱹᱭ ᱛᱟᱹᱠᱤᱱ ᱫᱚ ᱱᱟᱣᱟ ᱜᱮᱠᱤᱱ ᱦᱮᱡ ᱟᱠᱟᱱᱟ ᱥᱮ, ᱢᱟᱱᱮ ᱟᱹᱰᱤ ᱠᱤᱪᱷᱩ ᱡᱤᱱᱤᱥ ᱠᱚ ᱠᱤᱨᱤᱧ ᱛᱮᱱᱟᱜ ᱵᱟᱹᱠᱤ ᱢᱮᱱᱟᱜ ᱛᱟᱹᱠᱤᱱᱟ᱾ ᱟᱨ ᱜᱤᱫᱽᱨᱟᱹ ᱟᱛᱮ ᱫᱚ ᱪᱤᱠᱟᱹ ᱛᱮᱠᱤᱱ ᱵᱟᱡᱟᱨᱟ ᱮᱢᱱᱤ ᱛᱮᱫᱚ? ᱟᱨ ᱩᱱᱤ, ᱟᱨ ᱱᱩᱭ ᱢᱟᱹᱭ ᱫᱚ᱾ ᱦᱮᱞᱳ ᱜᱟᱛᱮ ᱠᱚ, ᱜᱩᱰ ᱢᱚᱨᱱᱤᱝ ᱥᱟᱱᱟᱢ ᱠᱚᱜᱮ, ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱵᱟᱡᱟᱜ ᱠᱟᱱᱟ 7:30᱾ ᱛᱚ ᱤᱧ 7:30 ᱠᱷᱚᱱᱟᱜ ᱜᱮ ᱛᱮᱦᱮᱧ ᱵᱞᱚᱜ ᱤᱧ ᱥᱴᱟᱨᱴ ᱮᱫᱟ᱾ ᱛᱚ ᱱᱤᱛᱚᱜ ᱵᱟᱡᱟᱨ ᱠᱟᱹᱴᱤᱡ ᱤᱧ ᱪᱟᱞᱟᱜ ᱞᱟᱹᱜᱤᱫᱼᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱷᱚᱛᱚ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ, ᱪᱟ ᱧᱩ ᱠᱚᱫᱚ ᱦᱩᱭ ᱠᱟᱱᱟ, ᱚᱱᱟ ᱵᱨᱮᱠᱯᱷᱟᱥᱴ ᱵᱟᱹᱠᱤ ᱢᱮᱱᱟᱜᱼᱟ, ᱚᱱᱟ ᱫᱚ ᱦᱮᱡ ᱠᱟᱛᱮ ᱠᱚᱨᱟᱣ ᱦᱩᱭᱩᱜᱼᱟ᱾ ᱛᱚ ᱞᱟᱦᱟ ᱵᱟᱡᱟᱨ ᱠᱚᱜᱮ ᱠᱚᱨᱟᱣ ᱦᱩᱭ ᱞᱮᱱ ᱜᱮ᱾ ᱛᱚ ᱥᱤᱛᱩᱝ ᱠᱟᱱᱟ, ᱫᱚᱢᱮ ᱥᱤᱛᱩᱝ ᱠᱟᱱᱟ ᱥᱮ, ᱚᱱᱟ ᱥᱮᱛᱟᱜ ᱥᱮᱛᱟᱜ ᱵᱟᱡᱟᱨ ᱜᱮ ᱵᱷᱟᱹᱜᱤᱭᱟ᱾ ᱛᱚ ᱪᱚᱞᱚ ᱧᱮᱞ ᱛᱟᱵᱚᱱ ᱯᱮ᱾ ᱱᱚᱜᱼᱚᱭ ᱵᱟᱡᱟᱨ ᱠᱷᱚᱱᱟᱜ ᱫᱚᱧ ᱨᱩᱣᱟᱹᱲ ᱦᱮᱡ ᱮᱱᱟ᱾ ᱛᱚ ᱵᱨᱮᱠᱯᱷᱟᱥᱴ ᱵᱟᱹᱧ ᱠᱚᱨᱟᱣ ᱠᱟᱜᱼᱟ, ᱛᱚ ᱚᱱᱟ ᱞᱟᱦᱟ ᱱᱤᱛᱚᱜ ᱤᱧ ᱡᱚᱢ ᱞᱮᱜᱮ, ᱛᱟᱨᱯᱚᱨᱮ ᱪᱮᱫ ᱠᱚᱧ ᱦᱟᱛᱟᱣ ᱟᱹᱜᱩ ᱠᱟᱫᱟ ᱚᱱᱟ ᱟᱯᱮ ᱴᱷᱮᱱᱤᱧ ᱥᱮᱭᱟᱨᱟ᱾ ᱛᱚ ᱪᱚᱞᱚ ᱛᱚᱵᱮ ᱡᱚᱢ ᱦᱩᱭ ᱞᱮᱱ ᱜᱮ, ᱛᱟᱨᱯᱚᱨᱮ ᱟᱯᱮ ᱥᱟᱞᱟᱜ ᱟᱨᱦᱚᱸᱧ ᱠᱟᱛᱷᱟᱜᱼᱟ᱾ ᱱᱚᱣᱟ ᱫᱚ ᱡᱤᱞ ᱢᱮᱱᱟᱜᱼᱟ, ᱛᱚ ᱵᱚᱭᱞᱟᱨ ᱡᱤᱞ 500 ᱢᱮᱱᱟᱜᱼᱟ ᱱᱚᱣᱟ ᱨᱮ᱾ ᱱᱚᱣᱟ ᱠᱟᱲᱫᱤ ᱟᱲᱟᱜ ᱵᱟᱨᱭᱟ ᱨᱮ 5 ᱴᱟᱠᱟ, ᱵᱟᱨᱭᱟ ᱨᱮ 5 ᱴᱟᱠᱟ ᱟᱞᱮ ᱥᱮᱫ ᱫᱚ᱾ ᱱᱤᱛᱚᱜ ᱫᱚ ᱫᱟᱢ ᱠᱚᱢ ᱠᱟᱱᱟ, ᱩᱱᱫᱤᱱ ᱫᱚ ᱵᱟᱨᱭᱟ ᱨᱮ 10 ᱴᱟᱠᱟ ᱛᱟᱦᱮᱸ ᱠᱟᱱᱟ, ᱱᱮᱛᱟᱨ ᱫᱚ 5 ᱴᱟᱠᱟ᱾ ᱱᱚᱣᱟ ᱫᱚ ᱪᱤᱱᱤ ᱠᱟᱹᱴᱤᱡ ᱢᱮᱱᱟᱜᱼᱟ, ᱟᱨ ᱚᱱᱟ ᱞᱚᱝᱠᱟ ᱜᱩᱸᱲᱟᱹ, ᱛᱚᱨᱢᱩᱡᱽ 10 ᱴᱟᱠᱟ᱾ ᱵᱮᱥᱤ ᱢᱟᱨᱟᱝ ᱟᱜ ᱫᱚ ᱵᱟᱞᱮ ᱦᱟᱛᱟᱣᱟ, ᱪᱮᱫᱟᱜ ᱥᱮ ᱠᱚᱢ ᱜᱮᱭᱟᱞᱮ ᱦᱚᱲ, ᱟᱨ ᱮᱢᱱᱤ ᱛᱮᱜᱮ ᱤᱧ ᱫᱚ ᱵᱮᱥᱤ ᱫᱚ ᱵᱟᱹᱧ ᱡᱚᱢ ᱜᱮᱭᱟ, ᱵᱟᱹᱵᱩ ᱫᱚᱢᱮ ᱡᱚᱢᱟᱭ, ᱚᱱᱟ ᱠᱷᱟᱹᱛᱤᱨ ᱵᱟᱹᱵᱩ ᱞᱟᱹᱜᱤᱫ ᱜᱤᱧ ᱟᱹᱜᱩ ᱠᱟᱜᱼᱟ᱾ ᱯᱚᱴᱚᱞ ᱢᱮᱱᱟᱜᱼᱟ 250 ᱟᱨ ᱚᱱᱟ ᱠᱚᱨᱚᱞᱟ ᱢᱮᱱᱟᱜᱼᱟ 250᱾ ᱵᱮᱥᱤ ᱠᱟᱛᱮ ᱫᱚ ᱵᱟᱞᱮ ᱦᱟᱛᱟᱣᱟ, ᱠᱟᱹᱴᱤᱡ ᱠᱟᱹᱴᱤᱡ ᱜᱮ, ᱥᱩᱨ ᱜᱮᱛᱟᱞᱮᱭᱟ ᱵᱟᱡᱟᱨ, ᱪᱮᱫᱟᱜ ᱥᱮ ᱥᱚᱵᱽᱡᱤ ᱠᱚᱫᱚ ᱜᱚᱥᱚᱜ ᱜᱤᱰᱤᱭᱟ ᱥᱮ, ᱚᱱᱟ ᱠᱷᱟᱹᱛᱤᱨ ᱜᱮ ᱠᱟᱹᱴᱤᱡ ᱠᱟᱹᱴᱤᱡ ᱞᱮ ᱟᱹᱜᱩᱭᱟ᱾ ᱟᱨ ᱴᱚᱢᱮᱴᱳ ᱢᱮᱱᱟᱜᱼᱟ, ᱟᱹᱞᱩ ᱢᱮᱱᱟᱜᱼᱟ, ᱨᱚᱥᱩᱱ ᱢᱮᱱᱟᱜᱼᱟ᱾ ᱰᱨᱮᱥ ᱪᱮᱧᱡᱽ ᱦᱮᱡ ᱱᱟᱹᱧ, ᱪᱮᱫᱟᱜ ᱥᱮ ᱫᱚᱢᱮ ᱜᱚᱨᱚᱢ ᱠᱟᱱ ᱛᱟᱦᱮᱸᱫ, ᱪᱩᱲᱤᱫᱟᱨ ᱦᱚᱨᱚᱜ ᱫᱚ ᱫᱚᱢᱮ ᱜᱚᱨᱚᱢ ᱵᱩᱡᱷᱟᱹᱜ ᱠᱟᱱᱟ᱾ ᱛᱚ ᱱᱤᱛᱚᱜ ᱫᱚ ᱟᱲᱟᱜ ᱠᱚ ᱜᱮᱫ ᱦᱩᱭ ᱞᱮᱱ ᱜᱮ᱾ ᱛᱚ ᱪᱚᱞᱚ ᱟᱲᱟᱜ ᱵᱚᱱ ᱜᱮᱫ ᱞᱮᱜᱮ, ᱪᱮᱫᱟᱜ ᱥᱮ ᱵᱮᱲᱟᱜ ᱠᱟᱱᱟ, ᱞᱚᱜᱚᱱ ᱞᱚᱜᱚᱱ ᱫᱟᱠᱟ ᱩᱛᱩ ᱤᱥᱤᱱ ᱦᱩᱭᱩᱜᱼᱟ᱾ ᱥᱤᱛᱩᱝ ᱫᱤᱱ ᱫᱚ ᱞᱚᱜᱚᱱ ᱞᱚᱜᱚᱱ ᱤᱥᱤᱱ ᱵᱟᱥᱟᱝ᱾ ᱜᱟᱛᱮ ᱠᱚ, ᱱᱚᱜᱼᱚᱭ ᱤᱧᱟᱹᱜ ᱛᱩᱯᱩ ᱠᱚ ᱦᱩᱭ ᱠᱟᱱᱟ ᱟᱨ ᱱᱤᱛᱚᱜ 12ᱴᱟ ᱵᱟᱡᱟᱜ ᱠᱟᱱᱟ᱾ ᱛᱚ ᱠᱟᱹᱴᱤᱡ ᱤᱧ ᱵᱟᱡᱟᱨᱤᱧ ᱪᱟᱞᱟᱜ ᱠᱟᱱᱟ᱾ ᱛᱚ ᱵᱟᱡᱟᱨ ᱪᱟᱞᱟᱜ ᱫᱚ ᱱᱤᱭᱟᱹ ᱜᱮ ᱠᱟᱨᱚᱱ ᱠᱟᱱᱟ, ᱱᱤᱛᱚᱜ 12ᱴᱟ ᱨᱮ, ᱛᱚ ᱟᱹᱰᱤ ᱦᱚᱲ ᱠᱚᱯᱮ ᱞᱟᱹᱭᱟ, "12ᱴᱟ ᱵᱟᱡᱟᱜ ᱠᱟᱱᱟ, ᱱᱤᱛᱚᱜ ᱪᱮᱫᱟᱜ ᱮ ᱪᱟᱞᱟᱜ ᱠᱟᱱᱟ, ᱩᱱᱟᱹᱜ ᱥᱤᱛᱩᱝ ᱫᱚ, ᱥᱩᱨ ᱨᱮ ᱛᱟᱠᱚ ᱵᱟᱡᱟᱨ?" ᱤᱧ ᱠᱟᱹᱠᱤ ᱠᱚᱲᱟ ᱜᱤᱫᱽᱨᱟᱹ ᱦᱮᱡ ᱟᱠᱟᱱᱟᱭ, ᱤᱧ ᱠᱟᱹᱠᱤ ᱫᱚᱢᱮ ᱨᱩᱣᱟᱹᱜ ᱠᱟᱱᱟᱭ, ᱛᱚ ᱩᱱᱤ ᱞᱟᱹᱜᱤᱫ ᱨᱟᱱ ᱟᱹᱜᱩ ᱪᱟᱞᱟᱣ ᱠᱟᱱᱟ ᱪᱤᱞᱠᱤᱜᱚᱲ᱾ ᱛᱚ ᱚᱸᱰᱮᱱᱟᱜ ᱨᱟᱱ ᱜᱮ ᱡᱚᱢ ᱫᱟᱭ, ᱚᱸᱰᱮ ᱵᱷᱟᱜᱮ ᱰᱟᱠᱛᱟᱨ ᱢᱮᱱᱟᱭᱟ, ᱛᱚ ᱚᱸᱰᱮᱱᱟᱜ ᱜᱮ ᱡᱚᱢ ᱦᱟᱛᱟᱲ ᱮᱫᱟᱭ᱾ ᱛᱚ ᱩᱱᱤ ᱦᱮᱡ ᱞᱮᱱᱠᱷᱟᱱ ᱜᱮ ᱟᱫᱚ ᱤᱧ ᱠᱟᱹᱠᱤ ᱠᱚᱲᱟ ᱜᱤᱫᱽᱨᱟᱹ ᱪᱟᱞᱟᱜᱼᱟᱭ᱾ ᱛᱚ ᱟᱫᱚ ᱢᱟᱱᱮ ᱢᱤᱫ ᱡᱩᱛᱟᱹ ᱠᱤᱨᱤᱧ ᱠᱚ ᱢᱮᱱ ᱠᱟᱫᱤᱧᱟ, ᱛᱚ ᱤᱧ ᱠᱟᱹᱠᱤ ᱞᱟᱹᱜᱤᱫ ᱡᱩᱛᱟᱹ ᱦᱟᱛᱟᱣ ᱤᱧ ᱪᱟᱞᱟᱜ ᱠᱟᱱᱟ, ᱪᱮᱫᱟᱜ ᱥᱮ ᱩᱱᱤ ᱤᱧ ᱵᱷᱟᱭ ᱢᱟ ᱵᱟᱭ ᱛᱟᱦᱮᱱᱟ ᱥᱮ, ᱨᱟᱱ ᱟᱹᱜᱩ ᱠᱟᱛᱮ ᱪᱟᱞᱟᱜᱼᱟᱭ, ᱚᱲᱟᱜ ᱫᱚ ᱠᱩᱞ ᱛᱟᱨᱟᱭᱤᱧ᱾ ᱛᱚ ᱟᱹᱰᱤ ᱫᱤᱱ ᱠᱷᱚᱱᱟᱜ ᱜᱮ ᱚᱱᱠᱟ ᱨᱩᱣᱟᱹᱜ ᱠᱟᱱᱟᱭ, ᱵᱷᱟᱜᱮ ᱦᱚᱸ ᱵᱟᱭ ᱵᱷᱟᱜᱮᱜ ᱠᱟᱱᱟ᱾ ᱛᱚ ᱚᱱᱟᱜᱮ ᱟᱨᱠᱤ ᱡᱚᱠᱷᱚᱱ ᱞᱟᱹᱭ ᱠᱮᱫᱟᱭ, ᱛᱚ ᱚᱱᱟ ᱠᱷᱟᱹᱛᱤᱨ ᱱᱤᱛᱚᱜ ᱤᱧ ᱪᱟᱞᱟᱜ ᱠᱟᱱᱟ, ᱩᱱᱤ ᱢᱟ ᱵᱟᱭ ᱛᱟᱦᱮᱱᱟ ᱥᱮ᱾ ᱛᱚ ᱪᱟᱞᱟᱣ ᱦᱮᱡ ᱞᱮᱱ ᱜᱤᱧ, ᱪᱮᱫᱟᱜ ᱥᱮ ᱫᱚᱢᱮ ᱥᱤᱛᱩᱝ ᱠᱟᱱᱟ ᱮᱢᱱᱤ ᱛᱮᱜᱮ, ᱵᱟᱠᱷᱟᱱ ᱤᱧ ᱞᱟᱹᱜᱤᱫ ᱠᱷᱟᱱ ᱫᱚ ᱱᱩᱱᱟᱹᱜ ᱥᱤᱛᱩᱝ ᱫᱚ ᱵᱟᱹᱧ ᱪᱟᱞᱟᱣ ᱠᱚᱜᱼᱟ᱾ ᱛᱚ ᱤᱧᱟᱹᱜ ᱱᱚᱜᱼᱚᱭ ᱡᱩᱛᱟᱹ ᱦᱟᱛᱟᱣ ᱦᱩᱭᱮᱱ ᱛᱤᱧᱟᱹ᱾ ᱡᱩᱛᱟᱹ ᱦᱟᱛᱟᱣ ᱯᱚᱨᱮ ᱤᱧ ᱢᱤᱫᱴᱟᱝ ᱱᱚᱰᱮ ᱜᱮᱸᱫᱟᱜ ᱫᱚᱠᱟᱱᱤᱧ ᱦᱮᱡ ᱟᱠᱟᱱᱟ᱾ ᱛᱚ ᱱᱚᱰᱮ ᱫᱚ ᱢᱟᱱᱮ ᱢᱤᱫᱴᱮᱱ ᱩᱲᱱᱟᱧ ᱦᱟᱛᱟᱣ ᱞᱟᱹᱜᱤᱫ ᱟᱨᱠᱤ, ᱥᱩᱛᱤ ᱨᱮᱱᱟᱜ᱾ ᱱᱮᱛᱟᱨ ᱫᱚᱢᱮ ᱥᱤᱛᱩᱝ ᱠᱟᱱᱟ ᱥᱮ, ᱱᱚᱝᱠᱟ ᱡᱩᱫᱤ ᱡᱟᱦᱟᱸ ᱥᱮᱫ ᱵᱟᱭᱤᱠ ᱛᱮᱢ ᱪᱟᱞᱟᱜᱼᱟ, ᱛᱚ ᱰᱟᱠᱛᱟᱨ ᱚᱲᱟᱜ ᱠᱚ ᱛᱤᱱᱟᱹᱜ ᱠᱤᱪᱷᱩ ᱦᱚᱲᱟᱜ ᱫᱚᱨᱠᱟᱨ ᱛᱟᱦᱮᱱᱟ, ᱟᱨ ᱱᱚᱝᱠᱟᱱᱟᱜ ᱥᱩᱛᱤ ᱨᱮᱱᱟᱜ ᱩᱲᱱᱟ ᱢᱤᱫᱴᱟᱝ ᱠᱤᱨᱤᱧ ᱠᱟᱜ ᱠᱷᱟᱱ ᱵᱷᱟᱜᱮᱜᱼᱟ᱾ এটা অন্য কালার হবে না? কোনটা? এটা সাদার উপরেই আছে। না, ঠিকই আছে। ᱠᱟᱱᱟ, ᱵᱮᱥᱤ ᱫᱚ ᱵᱟᱝ ᱥᱟᱺᱜᱤᱧᱟ, ᱥᱩᱨ ᱜᱮᱭᱟ, ᱚᱱᱟᱛᱮ ᱩᱱᱟᱹᱜ ᱢᱟᱱᱮ ᱮᱠᱞᱟ ᱦᱚᱸ ᱵᱟᱝ ᱵᱩᱡᱷᱟᱹᱜᱼᱟ ᱟᱨᱠᱤ᱾ ᱞᱚᱜᱚᱱ ᱜᱮ ᱦᱤᱡᱩᱜ ᱟᱢ, ᱞᱚᱜᱚᱱ ᱜᱮᱢ ᱥᱮᱱᱚᱜᱼᱟ, ᱠᱳᱱᱳ ᱚᱥᱩᱵᱤᱫᱷᱟ ᱵᱟᱹᱱᱩᱜᱼᱟ ᱥᱩᱨ ᱨᱮ ᱦᱚᱛᱮᱡ ᱛᱮ᱾ ᱛᱮᱦᱮᱧ ᱫᱚ ᱟᱨᱚ ᱵᱮᱥᱤ ᱜᱮ ᱥᱤᱛᱩᱝ ᱵᱩᱡᱷᱟᱹᱜ ᱠᱟᱱᱟ, ᱵᱟᱨᱥᱤᱧ ᱵᱟᱝ ᱫᱟᱜ ᱢᱟᱱᱮ ᱜᱮ ᱫᱚᱢᱮ ᱥᱤᱛᱩᱝ ᱵᱩᱡᱷᱟᱹᱜ ᱠᱟᱱᱟ᱾ ᱛᱚ ᱱᱚᱜᱼᱚᱭ ᱮᱱᱟᱝᱚᱜ ᱫᱚ ᱯᱩᱨᱟᱹ ᱛᱤᱠᱤᱱ ᱵᱮᱲᱟ ᱵᱟᱡᱟᱨ ᱠᱷᱚᱱᱟᱜ ᱦᱮᱡ ᱠᱟᱛᱮ ᱫᱟᱠᱟ ᱡᱚᱢ ᱠᱟᱛᱮ ᱯᱩᱨᱟᱹ ᱡᱟᱹᱯᱤᱫ ᱦᱩᱭ ᱞᱮᱱᱟ᱾ ᱛᱚ ᱡᱟᱹᱯᱤᱫ ᱠᱷᱚᱱᱟᱜ ᱵᱮᱨᱮᱫ ᱠᱟᱛᱮ ᱛᱚ ᱩᱱᱤ ᱤᱧ ᱵᱷᱟᱭ ᱨᱟᱱ ᱟᱹᱜᱩ ᱠᱷᱚᱱᱟᱜ ᱦᱮᱡ ᱮᱱᱟ᱾ ᱛᱚ ᱩᱱᱤ ᱦᱮᱡ ᱠᱟᱛᱮ ᱫᱟᱠᱟᱧ ᱮᱢᱟ ᱫᱮᱭᱟ, ᱡᱚᱢ ᱦᱚᱪᱚ ᱠᱟᱛᱮ ᱛᱟᱨᱯᱚᱨᱮ ᱩᱱᱤ ᱢᱤᱫ ᱜᱷᱩᱲᱤ ᱡᱤᱨᱟᱹᱣ ᱮᱱᱟᱭ, ᱛᱟᱨᱯᱚᱨᱮ ᱪᱟᱞᱟᱣ ᱮᱱᱟᱭ᱾ ᱛᱚ ᱪᱟᱞᱟᱣ ᱠᱟᱛᱮ ᱟᱵᱟᱨ ᱨᱮᱥᱴ ᱦᱩᱭᱱᱟ᱾ ᱩᱱ ᱫᱚ ᱯᱩᱨᱟᱹ ᱥᱤᱛᱩᱝ ᱜᱮ ᱥᱤᱛᱩᱝ ᱜᱮ ᱛᱟᱦᱮᱸ ᱠᱟᱱᱟ, 3ᱴᱟ ᱵᱟᱡᱟᱜ ᱠᱟᱱ ᱛᱟᱦᱮᱸᱜᱼᱟ᱾ ᱟᱨ ᱱᱤᱛᱚᱜ ᱱᱚᱣᱟ 5ᱴᱟ ᱵᱟᱡᱟᱜ ᱠᱟᱱᱟ, ᱱᱩᱠᱩ ᱠᱚ ᱦᱮᱡ ᱟᱠᱟᱱᱟ ᱢᱟᱹᱭ ᱛᱟᱠᱚ᱾ ᱟᱨ ᱱᱩᱠᱩ ᱫᱚᱯᱮ ᱵᱟᱲᱟᱭ ᱜᱮᱭᱟ, ᱦᱟᱱᱟ ᱞᱟᱦᱟ ᱨᱮᱱᱟᱜ ᱵᱷᱤᱰᱤᱭᱳ ᱨᱮᱯᱮ ᱧᱮᱞ ᱠᱟᱜ ᱜᱮᱭᱟ᱾ ᱛᱚ ᱱᱚᱰᱮ ᱜᱤᱫᱽᱱᱤ ᱨᱮ ᱜᱮ ᱱᱩᱠᱩ ᱫᱚ ᱵᱷᱟᱲᱟ ᱢᱮᱱᱟᱜ ᱠᱚᱣᱟ᱾ ᱟᱨ ᱩᱱᱠᱩ ᱱᱤᱛᱚᱜ ᱠᱚ ᱦᱮᱡ ᱟᱠᱟᱱᱟ ᱤᱧ ᱴᱷᱮᱱ, ᱛᱚ ᱱᱩᱠᱩ ᱵᱟᱡᱟᱨ ᱠᱚ ᱪᱟᱞᱟᱜ ᱞᱟᱹᱜᱤᱫᱼᱟ᱾ ᱟᱨ ᱩᱱᱤ ᱫᱚ ᱤᱧ ᱵᱷᱟᱭ ᱠᱟᱱᱟᱭ᱾ ᱛᱚ ᱩᱱᱤ ᱦᱮᱡ ᱟᱠᱟᱱᱟᱭ ᱠᱟᱹᱴᱤᱡ ᱟᱞᱮ ᱪᱟᱣᱞᱮ ᱟᱹᱜᱩ ᱦᱚᱴᱚ ᱟᱞᱮ᱾ ᱪᱟᱣᱞᱮ ᱫᱚ ᱢᱮᱱᱟᱜ ᱛᱟᱞᱮᱭᱟ, ᱟᱫᱚ ᱚᱱᱟ ᱚᱲᱟᱜ ᱨᱮᱱᱟᱜ ᱪᱟᱣᱞᱮ, ᱢᱟᱱᱮ ᱫᱟᱜ ᱢᱟᱹᱰᱤ ᱫᱟᱠᱟ ᱡᱚᱢ ᱥᱟᱱᱟ ᱠᱟᱱᱟ ᱛᱚ, ᱟᱫᱚ ᱚᱲᱟᱜ ᱨᱮᱱᱟᱜ ᱪᱟᱣᱞᱮ ᱠᱟᱹᱴᱤᱡ ᱟᱹᱜᱩ ᱦᱚᱴᱚ ᱟᱞᱮᱭᱟᱭ᱾ ᱫᱩ ᱛᱟᱦᱞᱮ ᱵᱟᱡᱟᱨ ᱟᱹᱜᱩᱭ ᱯᱮ ᱞᱚᱜᱚᱱ᱾ ᱱᱚᱛᱮ ᱱᱩᱠᱩ ᱯᱮᱲᱟ ᱠᱚ ᱦᱮᱡ ᱟᱠᱟᱱ ᱛᱟᱞᱮᱭᱟ᱾ ᱟᱨ ᱮᱱᱟᱝ ᱢᱤᱫᱴᱟᱝ ᱯᱮᱲᱟᱧ ᱵᱤᱫᱟᱹᱭ ᱠᱮᱫᱮᱭᱟ᱾ ᱤᱧ ᱠᱟᱹᱠᱤ ᱠᱚᱲᱟ ᱜᱤᱫᱽᱨᱟᱹ ᱦᱮᱡ ᱞᱮᱱᱟ, ᱩᱱᱤ ᱪᱟᱞᱟᱣ ᱮᱱᱟᱭ, ᱛᱟᱨᱯᱚᱨᱮ ᱱᱩᱠᱩ ᱠᱚ ᱦᱮᱡ ᱮᱱᱟ ᱱᱤᱛᱚᱜ᱾ ᱵᱟᱡᱟᱨ ᱠᱚ ᱪᱟᱞᱟᱜ ᱞᱟᱹᱜᱤᱫᱼᱟ᱾ ᱦᱮᱸ ᱵᱩᱱᱩ, ᱪᱮᱫ ᱱᱚᱢ ᱫᱟ? ᱦᱮᱸ ᱵᱩᱱᱩ, ᱱᱟᱛᱮ ᱠᱚᱭᱚᱜ, ᱱᱟᱛᱮ, ᱱᱟᱛᱮ᱾ ᱱᱟᱛᱮ, ᱦᱟᱱᱛᱮ, ᱦᱟᱱᱛᱮ ᱠᱚᱭᱚᱜ ᱢᱮ, ᱦᱟᱱᱛᱮ᱾ ᱵᱟᱭ ᱠᱚᱭᱚᱜ, ᱟᱡ ᱢᱟᱭ ᱠᱚᱭᱚᱜ ᱠᱟᱫᱮᱭᱟ᱾ ᱛᱚ ᱱᱩᱠᱩ ᱵᱟᱡᱟᱨ ᱠᱚ ᱪᱟᱞᱟᱜ ᱞᱟᱹᱜᱤᱫᱼᱟ, ᱩᱰᱩᱠᱚᱜ ᱠᱟᱱᱟ ᱠᱚ᱾ ᱪᱟᱞᱟᱜ ᱠᱟᱱᱟᱞᱮ ᱵᱟᱡᱟᱨ, ᱟᱹᱰᱤ ᱠᱤᱪᱷᱩ ᱡᱤᱱᱤᱥ ᱠᱚ ᱠᱤᱨᱤᱧ ᱨᱮᱱᱟᱜ ᱵᱟᱹᱠᱤ ᱢᱮᱱᱟᱜ ᱛᱟᱞᱮᱭᱟ᱾ ᱟᱨ ᱱᱩᱠᱤᱱ ᱫᱚ ᱢᱟᱹᱭ ᱛᱟᱹᱠᱤᱱ ᱫᱚ ᱱᱟᱣᱟ ᱜᱮᱠᱤᱱ ᱦᱮᱡ ᱟᱠᱟᱱᱟ ᱥᱮ, ᱢᱟᱱᱮ ᱟᱹᱰᱤ ᱠᱤᱪᱷᱩ ᱡᱤᱱᱤᱥ ᱠᱚ ᱠᱤᱨᱤᱧ ᱛᱚᱨᱟ ᱵᱟᱹᱠᱤ ᱢᱮᱱᱟᱜ ᱛᱟᱹᱠᱤᱱᱟ᱾ ᱟᱨ ᱜᱤᱫᱽᱨᱟᱹ ᱟᱛᱮ ᱫᱚ ᱪᱤᱠᱟᱹ ᱛᱮᱠᱤᱱ ᱵᱟᱡᱟᱨᱟ ᱮᱢᱱᱤ ᱛᱮᱫᱚ? ᱟᱨ ᱩᱱᱤ, ᱟᱨ ᱱᱩᱭ ᱢᱟᱹᱭ ᱫᱚ ᱵᱟᱹᱦᱩᱭᱤᱡ ᱠᱟᱱᱟᱭ, ᱦᱟᱸᱰᱮ ᱫᱟᱫᱟᱭᱤᱡ ᱦᱮᱡ ᱛᱟᱨᱟ ᱟᱠᱟᱱᱟᱭ, ᱩᱱᱤ ᱦᱚᱸ ᱵᱷᱟᱭ ᱥᱟᱞᱟᱜ᱾ ᱳ, ᱢᱩᱱ ᱧᱮᱞ ᱠᱮᱫᱮᱭᱟᱭ᱾ ᱛᱚ ᱦᱚᱯᱚᱱ ᱢᱟᱹᱭ ᱛᱟᱠᱚ ᱠᱚ ᱪᱟᱞᱟᱣ ᱮᱱᱟ, ᱛᱚ ᱩᱱᱠᱩ ᱵᱟᱡᱟᱨ ᱦᱩᱭ ᱠᱟᱛᱮ ᱠᱚ ᱪᱟᱞᱟᱣ ᱩᱛᱟᱹᱨ ᱱᱟᱠᱚ᱾ ᱟᱨ ᱤᱧᱟᱹᱜ ᱦᱚᱸ ᱱᱤᱛᱚᱜ ᱠᱟᱹᱢᱤ ᱢᱮᱱᱟᱜ ᱛᱤᱧᱟᱹ, ᱛᱚ ᱫᱟᱠᱟ ᱩᱛᱩ ᱤᱥᱤᱱᱤᱧ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ ᱛᱟᱦᱮᱸ ᱠᱟᱱᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱯᱮ ᱦᱤᱡᱩᱜ ᱠᱟᱱᱟ, ᱥᱟᱵᱥᱠᱨᱟᱭᱤᱵ ᱠᱟᱛᱮ ᱥᱟᱶ ᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱮᱠᱥᱴ ᱵᱷᱤᱰᱤᱭᱳ ᱟᱨᱚ ᱵᱚᱱ ᱧᱟᱯᱟᱢᱟ᱾ ᱵᱟᱭ ᱵᱟᱭ᱾